ᱫᱩᱢᱠᱟ ᱨᱮᱱ ᱥᱟᱱᱛᱟᱲ ᱟᱹᱫᱤᱵᱟᱹᱥᱤ ᱯᱟᱹᱴᱷᱩᱣᱟᱹ ᱠᱷᱩᱥᱵᱩ ᱢᱟᱨᱟᱱᱰᱤ ᱛᱟᱹᱠᱤᱱ ᱫᱚ ᱟᱢᱮᱨᱤᱠᱟ ᱠᱤᱱ ᱪᱟᱞᱟᱜᱼᱟ᱾ ᱱᱩᱠᱤᱱ ᱫᱚ ᱨᱟᱥᱴᱨᱤᱭᱚ ᱥᱛᱚᱨ ᱨᱮ ᱥᱚᱢᱢᱟᱱ ᱠᱤᱱ ᱧᱟᱢ ᱠᱮᱜᱼᱟ᱾ ᱱᱩᱠᱤᱱ ᱫᱚ ᱯᱨᱟᱢᱮᱨᱤᱠᱟ ᱞᱟᱭᱤᱯᱷ ᱤᱱᱥᱩᱨᱮᱱᱥ ᱵᱷᱤᱡᱚᱱ ᱨᱮ 2024 ᱞᱟᱹᱜᱤᱫ ᱥᱤᱨᱯᱷᱟᱹ ᱠᱤᱱ ᱧᱟᱢ ᱠᱮᱜᱼᱟ᱾ ᱠᱷᱩᱥᱵᱩ ᱢᱟᱨᱟᱱᱰᱤ ᱛᱟᱹᱠᱤᱱ ᱫᱚ ᱯᱷᱟᱭᱱᱟᱞ ᱨᱟᱣᱩᱱᱰ ᱨᱮ ᱥᱚᱯᱷᱚᱞᱛᱟ ᱧᱟᱢ ᱯᱚᱨᱮ ᱜᱮ ᱥᱤᱨᱯᱷᱟᱹ ᱫᱚᱠᱤᱱ ᱧᱟᱢ ᱠᱮᱜᱼᱟ᱾ ᱴᱚᱯ 25 ᱨᱮ ᱫᱩᱢᱠᱟ ᱨᱮᱱ ᱯᱮᱭᱟ ᱯᱟᱹᱴᱷᱩᱣᱟᱹ ᱨᱟᱥᱴᱨᱤᱭᱚ ᱥᱛᱚᱨ ᱨᱮᱱᱟᱜ ᱦᱮᱯᱨᱟᱣ ᱨᱮᱠᱚ ᱪᱩᱱᱟᱹᱣ ᱞᱮᱱ ᱛᱟᱦᱮᱸᱜᱼᱟ᱾ ᱫᱤᱥᱚᱢ ᱨᱮ ᱫᱩᱢᱠᱟ ᱨᱮᱱᱟᱜ ᱨᱟᱡᱽᱠᱤᱭᱚ ᱥᱟᱥᱛᱨᱤ ᱥᱢᱟᱨᱚᱠ ᱵᱤᱫᱽᱫᱟᱞᱚᱭ ᱨᱤᱱᱤᱡ ᱯᱟᱹᱴᱷᱩᱣᱟᱹ ᱠᱷᱩᱥᱵᱩ ᱢᱟᱨᱟᱱᱰᱤ ᱛᱟᱹᱠᱤᱱ ᱫᱚ ᱟᱹᱠᱤᱱᱟᱜ ᱩᱭᱦᱟᱹᱨ ᱟᱨ ᱟᱹᱠᱤᱱᱟᱜ ᱠᱟᱹᱢᱤ ᱛᱮ ᱜᱚᱨᱚᱵᱽ ᱠᱤᱱ ᱧᱟᱢ ᱠᱮᱜᱼᱟ᱾ ᱩᱱᱠᱤᱱ ᱫᱚ ᱱᱩᱨᱜᱨᱟᱢ ᱨᱮᱱᱟᱜ 5 ᱥᱴᱟᱨ ᱦᱳᱴᱮᱞ ᱫᱟ ᱜᱨᱮᱱᱰ ᱦᱟᱭᱟᱛ ᱨᱮ ᱦᱩᱭᱮᱱ ᱠᱟᱨᱡᱚᱠᱨᱚᱢ ᱨᱮ ᱜᱳᱞᱰ ᱢᱮᱰᱮᱞ, ᱯᱨᱚᱢᱟᱱ ᱯᱚᱛᱨᱚ ᱟᱨ ᱱᱚᱜᱚᱫ 50,000 ᱴᱟᱠᱟ ᱥᱤᱨᱯᱷᱟᱹ ᱮᱢᱚᱜ ᱨᱮᱱᱟᱜ ᱠᱚ ᱜᱷᱳᱥᱚᱱᱟ ᱠᱮᱜᱼᱟ᱾ ᱢᱮᱱᱠᱷᱟᱱ ᱠᱷᱩᱥᱵᱩ ᱢᱟᱨᱟᱱᱰᱤ ᱛᱟᱹᱠᱤᱱ ᱫᱚ ᱱᱚᱣᱟ ᱠᱟᱨᱡᱚᱠᱨᱚᱢ ᱨᱮ ᱵᱟᱹᱠᱤᱱ ᱢᱮᱥᱟ ᱞᱮᱱ ᱛᱟᱦᱮᱸᱜᱼᱟ, ᱢᱮᱱᱠᱷᱟᱱ ᱟᱹᱠᱤᱱᱟᱜ ᱵᱷᱤᱡᱚᱱ ᱨᱮᱱᱟᱜ ᱯᱨᱚᱥᱛᱩᱛᱤ ᱫᱚ ᱚᱱᱞᱟᱭᱤᱱ ᱠᱤᱱ ᱮᱢ ᱞᱟᱜᱼᱟ᱾ ᱱᱚᱣᱟ ᱨᱮ 2000 ᱥᱠᱩᱞ ᱠᱷᱚᱱ ᱮᱴᱟᱜ ᱠᱚ ᱯᱟᱨᱚᱢ ᱠᱟᱛᱮ ᱱᱩᱠᱤᱱ ᱫᱚ ᱱᱚᱣᱟ ᱥᱤᱨᱯᱷᱟᱹ ᱠᱤᱱ ᱧᱟᱢ ᱠᱮᱜᱼᱟ᱾ ᱱᱚᱣᱟ ᱨᱮ ᱯᱟᱦᱞᱮ ᱴᱚᱯ 25 ᱨᱟᱣᱩᱱᱰ ᱨᱮ ᱫᱩᱢᱠᱟ ᱨᱮᱱᱟᱜ ᱯᱮᱭᱟ ᱟᱥᱲᱟ ᱨᱤᱱ ᱯᱨᱚᱛᱤᱵᱷᱟᱜᱤ ᱠᱚ ᱡᱟᱭᱜᱟ ᱠᱚ ᱧᱟᱢ ᱞᱮᱫ ᱛᱟᱦᱮᱸᱜᱼᱟ᱾ ᱩᱱᱠᱩ ᱫᱚ ᱥᱤᱞᱵᱷᱟᱨ ᱢᱮᱰᱟᱞ ᱟᱨ ᱥᱟᱨᱴᱤᱯᱷᱤᱠᱮᱴ ᱠᱚ ᱧᱟᱢ ᱠᱮᱜᱼᱟ᱾ ᱟᱨ ᱠᱷᱩᱥᱵᱩ ᱢᱟᱨᱟᱱᱰᱤ ᱛᱟᱹᱠᱤᱱ ᱫᱚ Pramerica Life Insurance Emerging Visionary Award 2024 ᱞᱮᱠᱟ ᱛᱮᱠᱤᱱ ᱧᱟᱢ ᱠᱮᱜᱼᱟ᱾ ᱮᱴᱟᱜ ᱵᱟᱨᱭᱟ ᱟᱥᱲᱟ ᱨᱤᱱ ᱠᱟᱱᱭᱟ ᱢᱚᱫᱽᱫᱷᱚ ᱵᱤᱫᱽᱫᱟᱞᱚᱭ ᱨᱚᱜᱷᱩᱱᱟᱛᱷᱯᱩᱨ, ᱨᱟᱱᱤᱥᱚᱨ ᱨᱤᱱᱤᱡ ᱨᱚᱢᱟ ᱵᱟᱫᱟᱭᱠᱚᱨ ᱟᱨ ᱩᱛᱠᱨᱚᱢᱤᱛ ᱢᱚᱫᱽᱫᱷᱚ ᱵᱤᱫᱽᱫᱟᱞᱚᱭ ᱛᱟᱞᱰᱟᱝᱜᱟᱞ ᱢᱟᱥᱞᱤᱭᱟ ᱨᱤᱱᱤᱡ ᱛᱷᱚᱢᱟᱥ ᱴᱩᱰᱩ ᱛᱟᱹᱠᱤᱱ ᱠᱤᱱ ᱪᱩᱱᱟᱹᱣ ᱞᱮᱱ ᱛᱟᱦᱮᱸᱜᱼᱟ᱾ ᱩᱱᱠᱤᱱ ᱫᱚ ᱥᱤᱞᱵᱷᱟᱨ ᱢᱮᱰᱟᱞ ᱟᱨ ᱥᱟᱨᱴᱤᱯᱷᱤᱠᱮᱴ ᱠᱤᱱ ᱧᱟᱢ ᱠᱮᱜᱼᱟ᱾ ᱱᱩᱠᱤᱱ ᱫᱚ ᱱᱚᱣᱟ ᱟᱣᱟᱨᱰ 22 ᱢᱟᱨᱪ 2024 ᱦᱤᱞᱳᱜ ᱠᱤᱱ ᱧᱟᱢ ᱠᱮᱜᱼᱟ᱾ 22 ᱢᱟᱨᱪ ᱦᱤᱞᱳᱜ ᱫᱚ ᱫᱩᱢᱠᱟ ᱡᱤᱞᱟᱹ ᱟᱨ ᱯᱩᱨᱟᱹ ᱡᱷᱟᱲᱠᱷᱚᱸᱰ ᱨᱮ ᱨᱟᱹᱥᱠᱟᱹ ᱨᱮᱱᱟᱜ ᱫᱤᱱ ᱛᱟᱦᱮᱸ ᱠᱟᱱᱟ᱾ ᱟᱯᱮ ᱠᱚᱧ ᱞᱟᱹᱭ ᱟᱯᱮᱭᱟ ᱡᱮ Pramerica Life Insurance Emerging Visionary Award 2024 ᱞᱟᱹᱜᱤᱫ ᱫᱚ 2000 ᱟᱥᱲᱟ ᱨᱤᱱ ᱯᱟᱹᱴᱷᱩᱣᱟᱹ ᱠᱚ ᱨᱮᱡᱤᱥᱴᱨᱮᱥᱚᱱ ᱞᱮᱫ ᱛᱟᱦᱮᱸᱜᱼᱟ᱾ ᱱᱚᱣᱟ ᱟᱣᱟᱨᱰ ᱨᱮᱫᱚ ᱥᱚᱢᱟᱡᱽ ᱨᱮ ᱟᱨᱛᱷᱤᱠ ᱟᱨ ᱮᱴᱟᱜ ᱞᱮᱠᱟᱱᱟᱜ ᱵᱚᱫᱞᱟᱣ ᱥᱮ ᱥᱩᱫᱷᱟᱹᱨ ᱟᱠᱚ, ᱩᱱᱠᱩ ᱜᱮᱠᱚ ᱪᱩᱱᱟᱹᱣ ᱠᱚᱣᱟ᱾ ᱱᱟᱣᱟᱱᱟᱜ ᱨᱟᱥᱴᱨᱤᱭᱚ ᱥᱤᱪᱪᱷᱟ ᱱᱤᱛᱤ ᱛᱮᱦᱚᱸ ᱥᱚᱨᱠᱟᱨ ᱫᱚ ᱱᱚᱝᱠᱟᱱᱟᱜ ᱮ ᱪᱮᱥᱴᱟ ᱟᱠᱟᱫᱼᱟᱭ᱾ ᱢᱮᱱᱠᱷᱟᱱ ᱱᱩᱠᱩ ᱯᱟᱹᱴᱷᱩᱣᱟᱹ ᱫᱚ ᱟᱠᱚᱨᱮᱱ ᱢᱟᱪᱮᱫ ᱠᱚᱣᱟᱜ ᱦᱚᱨ ᱫᱤᱥᱟᱹ ᱛᱮ ᱱᱤᱛᱚᱜ ᱠᱷᱚᱱ ᱜᱮ ᱟᱠᱚᱣᱟᱜ ᱥᱚᱢᱟᱡᱽ ᱨᱮ ᱠᱟᱹᱢᱤ ᱠᱟᱛᱮ ᱫᱩᱢᱠᱟ ᱡᱤᱞᱟᱹ ᱠᱚ ᱜᱚᱨᱚᱵᱟᱱᱛᱤᱛ ᱮᱫᱟ᱾ ᱠᱷᱩᱥᱵᱩ ᱢᱟᱨᱟᱱᱰᱤ ᱛᱟᱹᱠᱤᱱ ᱫᱚ ᱫᱩᱢᱠᱟ ᱨᱮᱱᱟᱜ ᱥᱟᱥᱛᱨᱤ ᱥᱢᱟᱨᱚᱠ ᱢᱚᱫᱽᱫᱷᱚ ᱵᱤᱫᱽᱫᱟᱞᱚᱭ ᱨᱤᱱ 8ᱣᱤ ᱠᱚᱠᱥᱟ ᱨᱤᱱ ᱯᱟᱹᱴᱷᱩᱣᱟᱹ ᱠᱟᱱᱟ ᱠᱤᱱ᱾ ᱱᱩᱠᱤᱱ ᱫᱚ ᱱᱤᱛᱚᱜ ᱟᱢᱮᱨᱤᱠᱟ ᱨᱮᱱᱟᱜ ᱢᱤᱫ ᱥᱮᱢᱤᱱᱟᱨ ᱨᱮ ᱦᱤᱸᱥᱟ ᱮᱢᱚᱜ ᱠᱤᱱ ᱪᱟᱞᱟᱜᱼᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱪᱮᱫᱟᱜ ᱥᱮ ᱟᱵᱚ ᱥᱟᱱᱛᱟᱲ ᱟᱹᱫᱤᱵᱟᱹᱥᱤ ᱟᱢᱮᱨᱤᱠᱟ ᱪᱟᱞᱟᱣ ᱠᱟᱛᱮ ᱚᱸᱰᱮᱱᱟᱜ ᱥᱮᱢᱤᱱᱟᱨ ᱨᱮ ᱦᱤᱸᱥᱟ ᱠᱤᱱ ᱧᱟᱢ ᱞᱟᱹᱜᱤᱫᱼᱟ᱾ ᱱᱚᱣᱟ ᱫᱚ ᱱᱚᱝᱠᱟ ᱫᱚ ᱯᱩᱭᱞᱩ ᱵᱟᱨ ᱦᱩᱭ ᱠᱟᱱᱟ ᱡᱮ ᱢᱤᱫᱴᱮᱱ ᱠᱚᱢ ᱵᱚᱭᱮᱥ ᱨᱤᱱᱤᱡ ᱟᱨ 8 ᱠᱞᱟᱥ ᱨᱮ ᱯᱟᱲᱦᱟᱜᱤᱡ ᱟᱢᱮᱨᱤᱠᱟ ᱨᱮ ᱪᱟᱞᱟᱣ ᱠᱟᱛᱮ ᱚᱸᱰᱮᱱᱟᱜ ᱥᱮᱢᱤᱱᱟᱨ ᱨᱮ ᱦᱤᱸᱥᱟ ᱠᱤᱱ ᱮᱢ ᱞᱟᱹᱜᱤᱫᱼᱟ᱾ ᱯᱨᱟᱪᱟᱨᱭᱟ ᱜᱟᱭᱛᱨᱤ ᱨᱟᱭ ᱛᱤᱠᱤᱱ ᱫᱚ ᱠᱷᱩᱥᱵᱩ ᱢᱟᱨᱟᱱᱰᱤ ᱛᱤᱠᱤᱱᱟᱜ ᱥᱚᱯᱷᱚᱞᱛᱟ ᱧᱟᱢ ᱨᱮ ᱨᱟᱹᱥᱠᱟᱹ ᱥᱟᱶ ᱛᱮᱠᱤᱱ ᱢᱮᱱ ᱠᱮᱜᱼᱟ ᱡᱮ ᱱᱚᱣᱟ ᱫᱚ ᱫᱩᱢᱠᱟᱹ ᱥᱟᱶᱛᱮ ᱯᱩᱨᱟᱹ ᱡᱷᱟᱲᱠᱷᱚᱸᱰ ᱨᱮᱱᱟᱜ ᱨᱟᱹᱥᱠᱟᱹ ᱨᱮᱱᱟᱜ ᱫᱤᱱ ᱠᱟᱱᱟ᱾ ᱞᱟᱹᱭ ᱠᱮᱜᱼᱟ ᱠᱤᱱ ᱡᱮ Pramerica Life Insurance Emerging Visionary Award ᱞᱟᱹᱜᱤᱫ ᱯᱟᱨᱚᱢᱮᱱ ᱥᱮᱨᱢᱟ ᱡᱚᱠᱷᱚᱱ ᱥᱠᱩᱞ ᱨᱮ ᱱᱤᱵᱚᱱᱫᱷᱚᱱ ᱨᱮᱱᱟᱜ ᱯᱨᱚᱠᱨᱤᱭᱟ ᱮᱦᱚᱵ ᱞᱮᱱ ᱛᱟᱦᱮᱸ, ᱩᱱ ᱚᱠᱛᱚ ᱵᱮᱥᱤᱨᱠᱟᱨ ᱵᱟᱲᱟᱭ ᱵᱟᱭ ᱛᱟᱦᱮᱸ ᱠᱟᱱᱟ᱾ ᱯᱚᱨᱮᱛᱮ ᱡᱚᱛᱚ ᱡᱟᱱᱠᱟᱨᱤ ᱠᱚ ᱦᱟᱹᱥᱤᱞ ᱯᱚᱨᱮ ᱱᱚᱣᱟ ᱞᱟᱹᱜᱤᱫ ᱥᱠᱩᱞ ᱠᱷᱚᱱ ᱠᱷᱩᱥᱵᱩ ᱢᱟᱨᱟᱱᱰᱤ ᱞᱮ ᱪᱚᱭᱚᱱ ᱠᱮᱫᱮᱭᱟ᱾ ᱠᱷᱩᱥᱵᱩ ᱢᱟᱨᱟᱱᱰᱤ ᱛᱟᱹᱠᱤᱱᱟᱜ ᱵᱤᱥᱚᱭ ᱫᱚ ᱟᱹᱠᱤᱱᱟᱜ ᱵᱤᱡᱽᱱᱮᱥ ᱟᱭᱰᱤᱭᱟ ᱛᱟᱦᱮᱸ ᱠᱟᱱ ᱛᱟᱹᱠᱤᱱᱟ, ᱡᱟᱦᱟᱸ ᱫᱚ ᱟᱹᱠᱤᱱ ᱥᱤᱞᱟᱹᱭ ᱵᱩᱱᱟᱹᱭ ᱪᱷᱮᱛᱨᱚ ᱨᱮᱠᱤᱱ ᱛᱮᱭᱟᱨ ᱟᱠᱟᱫ ᱛᱟᱦᱮᱸᱫ᱾ ᱠᱷᱩᱥᱵᱩ ᱢᱟᱨᱟᱱᱰᱤ ᱛᱟᱹᱠᱤᱱ ᱫᱚ ᱠᱷᱮᱞᱳᱱᱟ ᱦᱚᱸᱠᱤᱱ ᱵᱮᱱᱟᱣᱟ᱾ ᱱᱩᱠᱤᱱ ᱫᱚ ᱟᱹᱠᱤᱱ ᱨᱮᱱ ᱜᱟᱛᱮ ᱥᱤᱞᱟᱹᱭ ᱵᱩᱱᱟᱹᱭ ᱟᱨ ᱚᱲᱮᱡ ᱞᱩᱜᱽᱲᱤ ᱠᱚ ᱥᱤᱞᱟᱹᱭ ᱨᱮᱱᱟᱜ ᱠᱟᱞᱟ ᱠᱤᱱ ᱪᱮᱫ ᱟᱠᱟᱫ ᱠᱚᱣᱟ᱾ ᱱᱩᱠᱤᱱᱟᱜ ᱱᱚᱣᱟ ᱠᱟᱞᱟ ᱜᱮ ᱟᱢᱮᱨᱤᱠᱟ ᱪᱟᱞᱟᱜ ᱨᱮᱱᱟᱜ ᱦᱚᱨ ᱫᱚ ᱚᱰᱚᱠ ᱟᱠᱟᱱᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾